ᱛᱮᱦᱮᱧᱟᱜ ᱯᱨᱮᱥ ᱠᱚᱱᱯᱷᱟᱨᱮᱱᱥ ᱨᱮ ᱪᱮᱫ ᱫᱤᱥᱚᱢ ᱦᱚᱲ ᱠᱚ ᱪᱮᱫ ᱠᱷᱚᱵᱚᱨ ᱵᱮᱱ ᱮᱢᱟ ᱠᱚᱣᱟ? ᱥᱟᱱᱟᱢ ᱠᱚ ᱡᱚᱦᱟᱨ᱾ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱤᱧ ᱥᱟᱞᱠᱷᱟᱱ ᱢᱩᱨᱢᱩ, ᱯᱩᱨᱵ ᱥᱟᱝᱥᱚᱫ ᱟᱨ ᱨᱟᱥᱴᱨᱤᱭᱚ ᱚᱫᱷᱭᱚᱠᱥ, ᱱᱚᱣᱟ ᱜᱮ ᱥᱟᱸᱫᱮᱥ ᱮᱢᱚᱜ ᱥᱟᱱᱟᱧ ᱠᱟᱱᱟ, ᱵᱷᱟᱨᱚᱛ ᱫᱤᱥᱚᱢ ᱨᱮ ᱟᱨ ᱡᱷᱟᱲᱠᱷᱚᱸᱰ ᱨᱮ ᱡᱟᱦᱟᱸ ᱯᱟᱨᱴᱤ ᱜᱮ ᱤᱞᱮᱠᱥᱚᱱ ᱠᱚ ᱫᱟᱲᱮᱜ ᱪᱮ ᱠᱚ ᱦᱟᱨᱟᱜ, ᱟᱹᱫᱤᱵᱟᱹᱥᱤ ᱫᱚᱠᱚ ᱦᱟᱨᱟᱜ ᱜᱮᱭᱟ᱾ ᱠᱟᱨᱚᱱ ᱚᱠᱚᱭ ᱯᱟᱨᱴᱤ ᱴᱷᱮᱱ ᱦᱚᱸ ᱟᱹᱫᱤᱵᱟᱹᱥᱤ ᱮᱡᱮᱱᱰᱟ, ᱮᱠᱥᱚᱱ ᱯᱞᱟᱱ ᱵᱟᱹᱱᱩᱜᱼᱟ᱾ ᱱᱚᱜᱼᱚᱭ ᱵᱷᱟᱨᱚᱛ ᱫᱤᱥᱚᱢ ᱟᱡᱟᱫ ᱠᱟᱛᱮ 75 ᱥᱟᱞ ᱦᱩᱭᱮᱱᱟ᱾ ᱠᱚᱝᱜᱨᱮᱥ ᱟᱹᱰᱤ ᱞᱟᱢᱵᱟ ᱥᱟᱞᱮ ᱥᱟᱥᱚᱱ ᱠᱮᱜᱼᱟ, ᱱᱤᱛ ᱵᱤᱡᱮᱯᱤ ᱥᱟᱥᱚᱱᱮᱜᱼᱟ, ᱞᱮᱠᱤᱱ ᱥᱟᱨᱱᱟ ᱫᱷᱚᱨᱚᱢ ᱠᱳᱰ ᱢᱟ ᱚᱠᱚᱭ ᱦᱚᱸ ᱵᱟᱹᱠᱤᱱ ᱮᱢ ᱞᱟᱜᱼᱟ᱾ ᱡᱷᱟᱲᱠᱷᱚᱸᱰ ᱵᱮᱱᱟᱣ ᱠᱟᱛᱮ 23 ᱥᱟᱞ ᱦᱩᱭᱮᱱᱟ᱾ ᱱᱚᱣᱟ 23 ᱥᱟᱞ ᱨᱮ ᱡᱮᱛᱮ ᱯᱟᱨᱴᱤ ᱜᱮᱠᱚ ᱥᱚᱨᱠᱟᱨ ᱠᱚ ᱵᱮᱱᱟᱣ ᱠᱮᱜᱼᱟ, ᱞᱮᱠᱤᱱ ᱥᱛᱷᱟᱱᱤᱭᱚ ᱱᱤᱛᱤ ᱵᱟᱠᱚ ᱵᱮᱱᱟᱣ ᱞᱟᱜᱼᱟ᱾ ᱟᱨ ᱥᱟᱨᱱᱟ ᱫᱷᱚᱨᱚᱢ ᱠᱳᱰ ᱦᱚᱸ ᱵᱟᱠᱚ ᱮᱢᱟᱫ ᱵᱚᱣᱟ, ᱥᱟᱱᱛᱟᱞᱤ ᱨᱟᱡᱽ ᱵᱷᱟᱥᱟ ᱦᱚᱸ ᱵᱟᱠᱚ ᱵᱮᱱᱟᱣ ᱞᱟᱜᱼᱟ, ᱥᱤᱮᱱᱴᱤ ᱮᱥᱯᱤᱴᱤ ᱠᱟᱹᱱᱩᱱ ᱦᱚᱸ ᱵᱟᱠᱚ ᱞᱟᱹᱜᱩ ᱞᱟᱜᱼᱟ᱾ ᱛᱚ ᱡᱮᱛᱮ ᱯᱟᱨᱴᱤ ᱜᱮ ᱠᱷᱟᱹᱞᱤ ᱵᱷᱳᱴ ᱠᱚ ᱦᱟᱛᱟᱣᱮᱫᱼᱟ ᱟᱵᱚᱣᱟᱜ, ᱟᱨ ᱟᱵᱚ ᱠᱚ ᱮᱲᱮᱭᱮᱫ ᱵᱚᱣᱟ, ᱟᱵᱚ ᱠᱚ ᱜᱚᱡᱮᱫ ᱵᱚᱣᱟ᱾ ᱱᱚᱜᱼᱚᱭ ᱦᱮᱢᱟᱱᱛ ᱥᱚᱨᱮᱱ ᱟᱵᱚᱣᱟᱜ ᱢᱟᱨᱟᱝ ᱵᱩᱨᱩᱭ ᱟᱹᱠᱷᱨᱤᱧ ᱠᱟᱫᱟ, ᱞᱩᱜᱩ ᱵᱩᱨᱩ ᱨᱮ ᱢᱚᱱᱫᱤᱨ ᱵᱮᱱᱟᱜ ᱠᱟᱱᱟ, ᱦᱟᱭᱰᱮᱞ ᱯᱟᱣᱟᱨ ᱯᱨᱚᱡᱮᱠᱴ ᱦᱚᱸ ᱵᱮᱱᱟᱜ ᱠᱟᱱ ᱜᱮᱭᱟ, ᱟᱨ ᱯᱚᱨᱭᱚᱴᱚᱠ ᱥᱛᱷᱚᱞ ᱧᱩᱛᱩᱢ ᱛᱮ ᱚᱸᱰᱮ ᱯᱩᱨᱟᱹ ᱫᱤᱠᱩ ᱠᱚ ᱦᱮᱡ ᱯᱮᱨᱮᱡᱚᱜᱼᱟ, ᱤᱱᱟᱹᱠᱷᱟᱱ ᱪᱮᱫ ᱵᱟᱧᱪᱟᱜᱼᱟ? ᱛᱚ ᱢᱮᱱ ᱨᱮᱭᱟᱜ ᱫᱚ ᱚᱠᱚᱭ ᱯᱟᱨᱴᱤ ᱦᱚᱸ ᱟᱵᱚ ᱥᱟᱞᱟᱜ ᱵᱟᱹᱱᱩᱜ ᱠᱚᱣᱟ᱾ ᱛᱚ ᱱᱤᱛ ᱫᱚ ᱱᱟᱣᱟ ᱱᱟᱨᱟ ᱵᱚ ᱮᱢ ᱟᱠᱟᱜᱼᱟ कि आदिवासी समाज को बचाना है तो पार्टियों की गुलामी मत करो, समाज की बात करो, समाज का काम करो, ताकि आदिवासी का आशा भाषा, जाति, धर्म, रोजगार, इज्जत, आबादी और संविधान कानून प्रदत्त अधिकार का रक्षा हो सकेगा। लेकिन यदि कोई पार्टी हम लोग को सरना धर्म कोड देगा तो आदिवासी उसको हम लोग वोट देंगे। 10 ᱰᱤᱥᱮᱢᱵᱚᱨ ᱢᱟᱨᱟᱝ ᱵᱩᱨᱩ ᱵᱟᱧᱪᱟᱣ ᱞᱟᱹᱜᱤᱫ ᱢᱟᱨᱟᱝ ᱵᱩᱨᱩ ᱵᱟᱧᱪᱟᱣ ᱥᱮᱸᱜᱮᱞ ᱡᱟᱛᱨᱟ ᱨᱮᱭᱟᱜ ᱠᱟᱨᱡᱚᱠᱨᱚᱢ ᱜᱤᱨᱤᱰᱤ ᱡᱤᱞᱟᱹ ᱨᱮᱭᱟᱜ ᱯᱤᱨᱴᱟᱬ ᱯᱨᱚᱠᱷᱚᱸᱰ ᱢᱚᱫᱷᱩᱵᱚᱱ ᱨᱮ ᱥᱚᱵᱷᱟ ᱥᱟᱯᱲᱟᱣ ᱟᱠᱟᱱᱟ᱾ ᱦᱚᱞᱟ ᱚᱸᱰᱮ ᱥᱮᱱ ᱠᱟᱛᱮ ᱚᱱᱟ ᱥᱟᱯᱲᱟᱣ ᱠᱟᱹᱢᱤ ᱠᱚ ᱧᱮᱞ ᱟᱹᱜᱩ ᱠᱮᱜᱼᱟ᱾ 22 ᱰᱤᱥᱮᱢᱵᱚᱨ ᱫᱩᱢᱠᱟᱹ ᱨᱮ ᱦᱟᱥᱟ ᱵᱷᱟᱥᱟ ᱡᱤᱛᱠᱟᱹᱨ ᱢᱟᱦᱟ ᱢᱟᱱᱟᱣ ᱨᱮᱭᱟᱜ ᱢᱮᱱᱟᱜᱼᱟ᱾ ᱚᱸᱰᱮ ᱦᱚᱸ ᱯᱩᱨᱟᱹ ᱵᱷᱟᱨᱚᱛ ᱨᱮᱱ ᱦᱚᱲ ᱠᱚ ᱦᱤᱡᱩᱜᱼᱟ᱾ ᱟᱨ 17 ᱰᱤᱥᱮᱢᱵᱚᱨ ᱨᱚᱵᱤᱵᱟᱨ ᱪᱟᱭᱵᱟᱥᱟ ᱨᱮ ᱟᱵᱚᱣᱟᱜ ᱥᱮᱸᱜᱮᱞ ᱡᱚᱱᱥᱚᱵᱷᱟ ᱦᱩᱭᱩᱜᱼᱟ᱾ ᱦᱚ ᱥᱚᱢᱟᱡᱽ ᱨᱮᱱ ᱦᱚᱲ ᱚᱸᱰᱮ ᱟᱵᱚ ᱜᱚᱲᱚ ᱟᱵᱚ ᱞᱟᱹᱜᱤᱫ ᱠᱚ ᱥᱟᱯᱲᱟᱣ ᱟᱠᱟᱱᱟ᱾ ᱟᱨ ᱜᱟᱯᱟ ᱱᱟᱦᱟᱜ ᱨᱟᱸᱪᱤ ᱨᱮᱭᱟᱜ ᱢᱚᱨᱟᱵᱟᱫᱤ ᱢᱚᱭᱫᱟᱱ ᱵᱟᱯᱩ ᱣᱟᱴᱤᱠᱟ ᱨᱮ 11 ᱵᱟᱡᱮ ᱠᱷᱚᱱ ᱥᱟᱱᱛᱟᱞ, ᱢᱩᱱᱰᱟ, ᱩᱨᱟᱣ, ᱦᱳ, ᱵᱷᱩᱢᱤᱡᱽ ᱥᱚᱢᱟᱡᱽ ᱨᱮᱱ ᱱᱮᱛᱟ ᱠᱚᱠᱚ ᱦᱤᱡᱩᱜᱼᱟ᱾ ᱟᱵᱚᱣᱟᱜ ᱵᱷᱟᱨᱚᱛ ᱵᱚᱱᱫ, ᱡᱟᱦᱟᱸ 30 ᱰᱤᱥᱮᱢᱵᱚᱨ ᱵᱚ ᱜᱷᱳᱥᱱᱟ ᱟᱠᱟᱫ, ᱡᱮ ᱵᱷᱟᱨᱚᱛ ᱥᱚᱨᱠᱟᱨ ᱪᱮᱫᱟᱜ ᱟᱵᱚ ᱥᱟᱨᱱᱟ ᱫᱷᱚᱨᱚᱢ ᱠᱳᱰ ᱵᱟᱭ ᱮᱢᱟ ᱵᱚᱣᱟ, ᱡᱚᱵᱠᱤ 2011 ᱨᱮᱭᱟᱜ ᱡᱚᱱᱜᱚᱱᱱᱟ ᱨᱮ ᱟᱵᱚ ᱥᱟᱨᱱᱟ ᱚᱞ ᱠᱚ 50 ᱞᱟᱠᱷ, ᱡᱟᱭᱱ ᱚᱞ ᱠᱚ 44 ᱞᱟᱠᱷ, ᱛᱚ ᱪᱮᱫᱟᱜ ᱵᱟᱠᱚ ᱮᱢᱟ ᱠᱚ ᱠᱟᱱᱟ? ᱟᱨ ᱫᱷᱚᱨᱚᱢ ᱢᱟᱱᱱᱚᱛᱟ ᱨᱮᱭᱟᱜ ᱢᱟᱢᱞᱟ ᱫᱚ ᱥᱚᱝᱵᱤᱫᱷᱟᱱ ᱨᱮᱭᱟᱜ ᱢᱳᱣᱞᱤᱠ ᱚᱫᱷᱤᱠᱟᱨ ᱠᱟᱱᱟ, ᱚᱱᱩᱪᱷᱮᱫ 25 ᱠᱮ ᱛᱚᱦᱚᱛ ᱯᱷᱟᱱᱰᱟᱢᱮᱱᱴᱟᱞ ᱨᱟᱭᱤᱴ᱾ ᱟᱨ ᱫᱷᱚᱨᱚᱢ ᱡᱩᱫᱤ ᱵᱚ ᱮᱲᱮ ᱦᱚᱪᱚᱜᱼᱟ, ᱵᱟᱵᱚ ᱧᱟᱢᱟ ᱢᱟᱱᱱᱚᱛᱟ, ᱮᱸᱰᱮᱠᱷᱟᱱ ᱟᱵᱚᱨᱮᱱ ᱦᱚᱲ ᱡᱚᱵᱚᱨᱡᱚᱥᱛᱤ ᱦᱤᱱᱫᱩ, ᱢᱩᱥᱚᱞᱢᱟᱱ, ᱤᱥᱟᱹᱭ ᱠᱚ ᱵᱮᱱᱟᱣ ᱵᱚᱣᱟ᱾ ᱟᱨ ᱟᱵᱚᱨᱮᱱ ᱵᱚᱸᱜᱟ ᱦᱚᱸᱵᱚ ᱟᱫ ᱠᱚᱣᱟ, ᱯᱟᱨᱟᱵᱽ ᱯᱩᱱᱟᱹᱭ ᱵᱚ ᱟᱫᱟ, ᱟᱹᱨᱤᱪᱟᱹᱞᱤ ᱵᱚ ᱟᱫᱟ, ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ, ᱡᱮᱛᱮᱭᱟᱜ ᱵᱚ ᱟᱫᱟ, ᱟᱵᱚᱣᱟᱜ ᱵᱷᱟᱥᱟ ᱥᱚᱝᱥᱠᱨᱤᱛᱤ ᱦᱚᱸ ᱪᱟᱵᱟᱜᱼᱟ᱾ ᱤᱱᱟᱹ ᱛᱟᱭᱚᱢ ᱱᱚᱣᱟ ᱞᱩᱜᱩᱵᱩᱨᱩ ᱨᱮᱭᱟᱜ ᱠᱟᱛᱷᱟ ᱢᱤᱫ ᱵᱟᱨ ᱨᱚᱲ ᱥᱟᱱᱟᱧᱟ᱾ ᱱᱤᱭᱟᱹ ᱫᱷᱟᱣ 27 ᱱᱚᱵᱷᱮᱢᱵᱚᱨ ᱢᱟᱱᱱᱚ ᱢᱩᱠᱷᱭᱚᱢᱚᱱᱛᱨᱤ ᱦᱮᱢᱚᱱᱛ ᱥᱚᱨᱮᱱ ᱱᱚᱰᱮ ᱥᱮᱱ ᱞᱮᱱᱟᱭ᱾ ᱢᱤᱫ ᱥᱮᱫ ᱫᱚᱭ ᱞᱟᱹᱭ ᱠᱮᱜᱼᱟ, 1500 ᱢᱮᱜᱟᱣᱟᱴ ᱯᱟᱣᱟᱨ ᱯᱨᱚᱡᱮᱠᱴ ᱠᱚ ᱱᱟᱦᱤ ᱦᱳᱱᱮ ᱫᱮᱝᱜᱮ, ᱟᱨ ᱚᱸᱰᱮ ᱜᱮ ᱡᱮᱮᱢᱮᱢ ᱮ ᱥᱟᱯᱳᱨᱴ ᱮᱜᱼᱟ 1300 ᱢᱮᱜᱟᱣᱟᱴ ᱯᱟᱣᱟᱨ ᱯᱨᱚᱡᱮᱠᱴ᱾ ᱫᱩᱥᱨᱟ, ᱯᱤᱛᱟ ᱯᱩᱛᱨᱤ ᱦᱟᱨ ᱮᱠ ᱥᱟᱞ ᱚᱸᱰᱮ ᱠᱤᱱ ᱥᱮᱱᱚᱜ ᱠᱟᱱᱟ ᱟᱨ ᱢᱚᱱᱫᱤᱨ ᱠᱚ ᱵᱮᱱᱟᱜ ᱠᱟᱱᱟ, ᱦᱤᱱᱫᱩᱠᱚᱨᱚᱱ ᱦᱩᱭᱩᱜ ᱠᱟᱱᱟ, ᱚᱱᱟ ᱵᱟᱹᱠᱤᱱ ᱵᱤᱨᱳᱫᱷᱮᱜᱼᱟ, ᱠᱚᱢᱤᱴᱤ ᱦᱚᱸ ᱵᱟᱠᱚ ᱵᱤᱨᱳᱫᱷᱮᱜᱼᱟ᱾ ᱫᱩᱥᱨᱟ, ᱯᱚᱨᱭᱚᱴᱚᱠ ᱥᱛᱷᱚᱞ ᱧᱩᱛᱩᱢ ᱛᱮ ᱚᱸᱰᱮ ᱡᱳᱡᱚᱱᱟ ᱯᱟᱥ ᱟᱠᱟᱱᱟ᱾ ᱡᱳᱡᱚᱱᱟ ᱨᱤᱱᱤᱡ ᱯᱚᱨᱭᱚᱴᱚᱠ ᱥᱮᱠᱨᱮᱴᱟᱨᱤ 18 ᱚᱠᱴᱳᱵᱚᱨ 2023 ᱚᱸᱰᱮ ᱞᱟᱞᱯᱟᱹᱱᱤᱭᱟᱹ ᱥᱮᱱ ᱞᱮᱱᱟ, DC, SDO, BDO, CO ᱠᱚ ᱡᱮᱛᱮ ᱠᱚ ᱥᱮᱴᱮᱨ ᱞᱮᱱᱟ᱾ ᱛᱚ ᱱᱚᱣᱟ ᱯᱨᱚᱡᱮᱠᱴ ᱢᱟ ᱡᱷᱟᱲᱠᱷᱚᱸᱰ ᱥᱚᱨᱠᱟᱨᱟᱜ ᱠᱟᱱᱟ, ᱟᱨ ᱚᱸᱰᱮ ᱡᱩᱫᱤ ᱯᱚᱨᱭᱚᱴᱚᱠ ᱥᱛᱷᱚᱞ ᱵᱮᱱᱟᱜᱼᱟ, ᱤᱱᱟᱹᱠᱷᱟᱱ ᱡᱮᱛᱮ ᱦᱚᱲ ᱠᱚ ᱥᱮᱱᱚᱜᱼᱟ, ᱫᱤᱠᱩ ᱦᱚᱸᱠᱚ ᱥᱮᱱᱚᱜᱼᱟ, ᱯᱟᱹᱣᱨᱟᱹ ᱠᱚ ᱧᱩᱭᱟ, ᱚᱸᱰᱮ ᱜᱮᱥᱴ ᱦᱟᱣᱩᱥ, ᱨᱮᱥᱴ ᱦᱟᱣᱩᱥ, ᱪᱮᱫ ᱠᱚ ᱢᱮᱞᱟ ᱠᱚ ᱞᱟᱜᱟᱜᱼᱟ, ᱚᱱᱟ ᱢᱮᱞᱟ ᱞᱮᱠᱟᱱᱟᱜ ᱨᱳᱯᱣᱮ ᱠᱚ ᱵᱮᱱᱟᱜᱼᱟ᱾ ᱛᱚ ᱤᱱᱟᱹᱠᱷᱟᱱ ᱟᱵᱚᱣᱟᱜ ᱵᱚᱸᱜᱟ ᱛᱷᱟᱱ ᱨᱮ ᱡᱟᱦᱟᱸᱭ ᱜᱮᱠᱚ ᱥᱮᱱᱚᱜᱼᱟ, ᱚᱸᱰᱮ ᱠᱚ ᱜᱟᱱᱫᱟᱭᱟ, ᱚᱸᱰᱮ ᱟᱵᱚᱣᱟᱜ ᱵᱚᱸᱜᱟ ᱵᱩᱨᱩ ᱴᱷᱟᱶ ᱠᱚ ᱵᱟᱹᱲᱤᱡᱟ ᱟᱨ ᱯᱚᱵᱤᱛᱨᱟ, ᱚᱱᱟ ᱞᱟᱹᱜᱤᱫ ᱦᱚᱸ ᱱᱩᱭ ᱥᱚᱨᱠᱟᱨ ᱡᱤᱢᱢᱮᱫᱟᱨ, ᱦᱮᱢᱚᱱᱛ ᱥᱚᱨᱮᱱ᱾ ᱟᱫᱚ ᱱᱚᱣᱟ ᱠᱚ ᱴᱷᱤᱠ ᱵᱟᱭ ᱠᱟᱹᱢᱤ ᱠᱟᱱᱟ᱾ ᱯᱷᱤᱨ ᱦᱮᱢᱚᱱᱛ ᱥᱚᱨᱮᱱ ᱟᱡ ᱜᱮ ᱢᱟᱨᱟᱝ ᱵᱩᱨᱩ 5 ᱡᱟᱱᱩᱣᱟᱨᱤ 2023 ᱦᱟᱱᱮ ᱟᱹᱠᱷᱨᱤᱧ ᱟᱠᱟᱫ ᱱᱚᱜᱼᱚᱭ ᱪᱤᱴᱷᱤ ᱦᱮᱢᱚᱱᱛ ᱥᱚᱨᱮᱱᱟᱜ, ᱟᱨ ᱞᱟᱛᱟᱨ ᱨᱮ ᱩᱱᱤᱭᱟᱜ ᱫᱟᱥᱠᱷᱟᱛ ᱱᱚᱜᱼᱚᱭ ᱧᱮᱞᱚᱜ ᱠᱟᱱᱟ᱾ ᱵᱷᱟᱨᱚᱛ ᱥᱚᱨᱠᱟᱨ ᱚᱞ ᱠᱟᱛᱮ ᱮᱢᱟᱫ ᱫᱮᱭᱟᱭ ᱡᱮ ᱢᱟᱨᱟᱝ ᱵᱩᱨᱩ जो पारसनाथ पहाड़ है, वो जैन लोगों का है। ᱛᱚ ᱟᱵᱚ ᱫᱚ ᱚᱱᱟ ᱢᱟᱨᱟᱝ ᱵᱩᱨᱩ ᱡᱟᱦᱟᱸᱭ ᱟᱵᱚᱭᱤᱡ ᱢᱟᱨᱟᱝ ᱵᱩᱨᱩ ᱠᱟᱱᱟᱭ, ᱤᱥᱚᱨ ᱠᱟᱱᱟᱭ, ᱵᱚᱦᱚᱜ ᱠᱟᱱᱟᱭ, ᱩᱱᱤ ᱜᱮ ᱜᱮᱫ ᱠᱟᱛᱮ ᱩᱱᱠᱩ ᱡᱟᱭᱱ ᱠᱚ ᱮᱢᱟᱫ ᱠᱚᱣᱟ᱾ ᱤᱱᱟᱹᱠᱷᱟᱱ ᱱᱚᱣᱟ ᱛᱤ ᱡᱟᱸᱜᱟ ᱟᱨ ᱦᱚᱲᱢᱚ ᱫᱚᱦᱚ ᱠᱟᱛᱮᱢ ᱪᱮᱠᱟᱭᱟ? ᱛᱚ ᱱᱚᱜᱼᱚᱭ JMM party ᱱᱤᱭᱟᱹ ᱫᱷᱟᱣ ᱱᱚᱣᱟ ᱫᱚ JMM ᱢᱮᱞᱟ ᱞᱮᱠᱟ ᱠᱚ ᱢᱟᱱᱟᱣ ᱠᱮᱜᱼᱟ᱾ ᱟᱫᱚ ᱥᱮᱸᱜᱮᱞ ᱥᱮᱫ ᱠᱷᱚᱱ ᱟᱵᱚ ᱱᱚᱣᱟ ᱵᱚ ᱵᱤᱨᱳᱫᱷᱮᱜᱼᱟ᱾ ᱟᱨ ᱱᱤᱛ ᱫᱚ BJP ᱦᱚᱸᱵᱚ ᱵᱤᱨᱳᱫᱷᱮᱜ ᱠᱟᱱᱟ, JMM ᱦᱚᱸ, ᱠᱚᱝᱜᱨᱮᱥ ᱦᱚᱸ, ᱡᱮᱛᱮ ᱯᱟᱨᱴᱤ᱾ ᱫᱤᱞᱞᱤ ᱱᱩᱠᱩ ᱜᱮᱠᱚ ᱪᱟᱞᱟᱣᱮᱜᱼᱟ, ᱡᱷᱟᱲᱠᱷᱚᱸᱰ ᱦᱚᱸᱠᱚ ᱪᱟᱞᱟᱣᱮᱜᱼᱟ᱾ ᱞᱮᱠᱤᱱ ᱟᱵᱚ ᱟᱹᱫᱤᱵᱟᱹᱥᱤᱭᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱥᱚᱝᱵᱤᱫᱷᱟᱱ ᱠᱟᱹᱱᱩᱱ ᱨᱮᱭᱟᱜ ᱚᱫᱷᱤᱠᱟᱨ ᱵᱟᱠᱚ ᱮᱢᱟᱵᱚ ᱠᱟᱱᱟ᱾ ᱛᱚ ᱱᱚᱣᱟ ᱠᱚᱜᱮ ᱢᱮᱱ ᱨᱮᱭᱟᱜ ᱛᱮᱦᱮᱧᱟᱜ ᱯᱨᱮᱥ ᱠᱚᱱᱯᱷᱟᱨᱮᱱᱥ ᱨᱮ᱾ ᱡᱚᱦᱟᱨ᱾ ᱟᱨᱮ ᱱᱩᱱᱟᱹᱜ ᱵᱚ